ᱡᱚᱦᱟᱨ ᱜᱮ, ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱚᱰᱮ ᱦᱟᱸᱜ ᱜᱚᱢᱠᱮ ᱵᱚᱱ ᱧᱟᱢ ᱠᱟᱫᱮᱭᱟ, ᱡᱟᱦᱟᱸᱭ ᱫᱚ ᱥᱚᱢᱟᱭ ᱠᱤᱥᱠᱩ ᱜᱚᱢᱠᱮ, ᱡᱟᱦᱟᱸᱭ ᱫᱚ ᱜᱩᱨᱩ ᱵᱟᱵᱟ ᱦᱚᱸᱵᱚᱱ ᱢᱮᱛᱟᱭᱟ ᱟᱫᱚᱢ ᱠᱚᱫᱚ, ᱟᱫᱚᱢ ᱠᱚᱫᱚ ᱟᱵᱟᱨ ᱢᱟᱪᱮᱫ ᱦᱚᱸ ᱠᱟᱱ ᱛᱟᱵᱚᱱᱟᱭ, ᱟᱵᱟᱨ ᱡᱚᱢᱥᱤᱢ ᱵᱤᱱᱛᱤ ᱚᱞ ᱠᱟᱜ ᱛᱟᱵᱚᱱᱟ, ᱡᱟᱦᱟᱸ ᱫᱚ ᱫᱷᱚᱨᱚᱢ ᱯᱩᱛᱷᱤ, ᱚᱱᱟ ᱨᱮᱱᱟᱜ ᱦᱚᱸ ᱱᱩᱭ ᱞᱮᱠᱷᱚᱠ ᱠᱟᱱ ᱛᱟᱵᱚᱱᱟᱭ᱾ ᱟᱵᱟᱨ ᱱᱚᱰᱮ ᱯᱮ ᱧᱮᱞ ᱮᱫᱟ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱱᱤᱭᱟᱹ ᱨᱮᱱ ᱯᱨᱚᱪᱟᱨᱚᱠ ᱠᱟᱱ ᱛᱟᱵᱚᱱᱟᱭ ᱟᱨ ᱱᱤᱭᱟᱹ ᱨᱮᱱ ᱠᱚᱱᱵᱷᱮᱱᱚᱨ ᱦᱚᱸ ᱠᱟᱱ ᱛᱟᱵᱚᱱᱟᱭ᱾ ᱜᱚᱢᱠᱮ, ᱢᱤᱫ ᱫᱷᱟᱣ ᱟᱢ ᱛᱮ ᱟᱢᱟᱜ ᱩᱯᱨᱩᱢ ᱫᱤᱥᱚᱢ ᱦᱚᱲ ᱛᱟᱞᱟᱨᱮ ᱞᱟᱹᱭ ᱠᱚ ᱛᱟᱵᱚᱱ ᱢᱮ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ, ᱫᱮᱥ ᱫᱤᱥᱚᱢ ᱛᱮ ᱮᱸᱜᱟᱧ ᱟᱹᱯᱩᱧ ᱛᱟᱠᱚ ᱥᱟᱱᱟᱢ ᱠᱚᱜᱮ ᱤᱧᱟᱹᱜ ᱥᱟᱹᱨᱤ ᱫᱷᱚᱨᱚᱢ ᱡᱚᱦᱟᱨ᱾ ᱤᱧ ᱫᱚ ᱥᱚᱢᱟᱭ ᱠᱤᱥᱠᱩ ᱧᱩᱛᱩᱢ ᱛᱮᱠᱚ ᱪᱷᱟᱹᱴᱭᱟᱹᱨ ᱟᱠᱟᱫᱤᱧᱟ᱾ ᱟᱨ ᱤᱧ ᱫᱚ ᱥᱟᱹᱨᱤ ᱫᱷᱚᱨᱚᱢᱤᱧ ᱯᱨᱚᱪᱟᱨᱟ᱾ ᱥᱟᱹᱨᱤ ᱫᱷᱚᱨᱚᱢ ᱨᱮ ᱜᱩᱨᱩ ᱢᱮᱱᱛᱮ ᱤᱧ ᱨᱮᱱ ᱪᱮᱞᱟ ᱠᱚᱫᱚ ᱥᱤᱨᱟᱹ ᱪᱮᱞᱟ ᱠᱚᱠᱚ ᱢᱤᱛᱟᱹᱧᱟ᱾ ᱟᱨ ᱤᱧ ᱫᱚ ᱚᱞ ᱵᱮᱞ ᱦᱚᱸᱧ ᱚᱞ ᱵᱮᱞᱟ, ᱚᱱᱚᱞᱤᱭᱟᱹ ᱦᱚᱸ ᱠᱟᱹᱱᱟᱹᱧ᱾ ᱟᱨ ᱟᱵᱚ ᱥᱟᱱᱛᱟᱲᱤ ᱥᱟᱦᱤᱛᱛᱚ ᱨᱮᱱᱟᱜ All India Santali Writers Association ᱨᱮ ᱢᱤᱫᱴᱟᱝ ᱤᱧ ᱫᱚ ᱞᱟᱭᱤᱯᱷ ᱢᱮᱢᱵᱟᱨ ᱠᱟᱹᱱᱟᱹᱧ᱾ ᱤᱧᱟᱹᱜ ᱚᱲᱟᱜ ᱫᱚ ᱱᱚᱣᱟ ᱵᱮᱝᱜᱚᱞ ᱨᱮᱱᱟᱜ, ᱱᱚᱣᱟ ᱫᱚᱠᱠᱷᱤᱱ ᱵᱚᱝᱜᱚ ᱨᱮᱱᱟᱜ ᱦᱩᱜᱽᱞᱤ, ᱵᱚᱝᱥᱤ ᱜᱨᱟᱢ ᱨᱮ, ᱦᱩᱜᱽᱞᱤ ᱯᱟᱱᱰᱩᱣᱟ ᱯᱤᱲ ᱨᱮ᱾ ᱱᱚᱜᱼᱚ ᱱᱚᱣᱟ ᱤᱧᱟᱹᱜ ᱠᱟᱛᱷᱟ᱾ ᱟᱪᱪᱷᱟ ᱜᱚᱢᱠᱮ, ᱱᱚᱰᱮ ᱦᱟᱸᱜ ᱛᱮᱦᱮᱧ ᱯᱟᱴᱟᱵᱤᱸᱫᱟᱹ ᱨᱮᱯᱮ ᱦᱮᱡ ᱥᱮᱴᱮᱨ ᱠᱟᱱ ᱛᱟᱵᱚᱱᱟ᱾ ᱧᱮᱞ ᱫᱟᱹᱧ ᱯᱩᱛᱷᱤ ᱠᱚᱯᱮ ᱟᱹᱜᱩ ᱟᱠᱟᱫ ᱛᱟᱵᱚᱱᱟ ᱟᱭᱢᱟ ᱥᱟᱹᱨᱤ ᱫᱷᱚᱨᱚᱢ ᱨᱮᱱᱟᱜ, ᱟᱵᱟᱨ ᱱᱚᱰᱮ ᱥᱴᱚᱞ ᱦᱚᱸᱯᱮ ᱵᱟᱹᱭᱥᱟᱹᱣ ᱠᱟᱫᱟ᱾ ᱟᱪᱪᱷᱟ, ᱱᱚᱰᱮᱱᱟᱜ ᱱᱤᱭᱟᱹ ᱥᱴᱚᱞ ᱵᱟᱹᱭᱥᱟᱹᱣ ᱨᱮᱱᱟᱜ ᱩᱫᱽᱫᱮᱥᱥᱚ ᱫᱚ ᱪᱮᱫ ᱠᱟᱱᱟ? ᱛᱷᱚᱲᱟ ᱞᱟᱹᱭ ᱢᱮ᱾ ᱦᱮᱸ, ᱦᱮᱸ, ᱟᱞᱮ ᱫᱚ ᱡᱟᱣ ᱥᱮᱨᱢᱟ ᱜᱮ ᱱᱚᱰᱮ ᱥᱟᱹᱨᱤ ᱫᱷᱚᱨᱚᱢ ᱨᱮᱱᱟᱜ ᱠᱟᱣᱩᱱᱴᱟᱨ ᱞᱮ ᱠᱷᱩᱞᱟᱹᱣᱟᱞᱮ᱾ ᱱᱚᱣᱟ ᱨᱮᱱᱟᱜ ᱢᱤᱫᱴᱟᱝ ᱜᱮ ᱩᱫᱽᱫᱮᱥᱥᱚ ᱠᱟᱱᱟ ᱡᱮ ᱟᱵᱚ ᱥᱟᱱᱛᱟᱲ ᱡᱟᱹᱛᱤ ᱱᱤᱡᱚᱥᱥᱚ ᱫᱷᱚᱨᱚᱢ, ᱥᱟᱹᱨᱤ ᱫᱷᱚᱨᱚᱢ ᱨᱮᱱᱟᱜ ᱟᱞᱮ ᱢᱤᱫᱴᱟᱝ ᱯᱨᱚᱪᱟᱨ ᱠᱟᱣᱩᱱᱴᱟᱨ ᱱᱚᱰᱮ ᱠᱷᱚᱱ ᱡᱟᱣ ᱥᱮᱨᱢᱟ ᱜᱮᱞᱮ ᱠᱚᱨᱟᱣ ᱮᱫᱟ᱾ ᱱᱮᱥ ᱦᱚᱸᱞᱮ ᱠᱚᱨᱟᱣ ᱠᱟᱫᱟ᱾ ᱱᱚᱰᱮ ᱫᱚ ᱟᱞᱮ ᱴᱷᱮᱱ ᱡᱟᱦᱟᱸ ᱯᱩᱛᱷᱤ ᱧᱟᱢᱚᱜᱼᱟ, ᱡᱚᱛᱚ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱧᱟᱢᱚᱜᱼᱟ, ᱡᱚᱢᱥᱤᱢ ᱵᱤᱱᱛᱤ ᱧᱟᱢᱚᱜᱼᱟ, ᱥᱟᱹᱨᱤ ᱫᱷᱚᱨᱚᱢ ᱨᱮᱱᱟᱜ ᱱᱚᱣᱟ ᱵᱚᱸᱜᱟ ᱵᱩᱨᱩ ᱱᱮᱢᱟᱪᱟᱨ ᱵᱟᱠᱷᱮᱲ ᱚᱱᱟ ᱯᱩᱛᱷᱤ ᱢᱮᱱᱟᱜᱼᱟ, ᱟᱨ ᱥᱟᱹᱨᱤ ᱫᱷᱚᱨᱚᱢ ᱨᱮᱱᱟᱜ ᱥᱟᱹᱜᱩᱱ ᱵᱟᱯᱞᱟ ᱪᱷᱟᱹᱴᱭᱟᱹᱨ ᱥᱮᱨᱣᱟ ᱢᱮᱱᱟᱜᱼᱟ᱾ ᱟᱨ ᱱᱚᱣᱟ ᱥᱟᱶᱛᱮ ᱛᱤᱱᱟᱹᱜ ᱟᱵᱚᱣᱟᱜ ᱜᱚᱡ ᱜᱩᱨ, ᱛᱮᱞᱱᱟᱱ, ᱵᱷᱟᱸᱰᱟᱱ, ᱡᱟᱱᱟᱢ, ᱡᱚᱛᱚ ᱴᱳᱴᱟᱞ ᱱᱚᱣᱟ ᱵᱮᱯᱟᱨ ᱜᱮ ᱥᱟᱹᱨᱤ ᱫᱷᱚᱨᱚᱢ ᱨᱮᱱᱟᱜ ᱢᱤᱛᱷᱳᱞᱚᱡᱤ ᱢᱮᱱᱟᱜᱼᱟ᱾ ᱥᱟᱹᱨᱤ ᱫᱷᱚᱨᱚᱢ ᱜᱨᱚᱱᱛᱷᱚ ᱨᱮᱱᱟᱜ ᱠᱟᱛᱷᱟ ᱩᱲᱟᱹ ᱨᱟᱯᱟᱡ ᱞᱟᱹᱭ ᱠᱟᱛᱮ ᱱᱚᱣᱟ ᱯᱩᱛᱷᱤ ᱦᱩᱭ ᱠᱟᱱᱟ᱾ ᱱᱚᱰᱮ ᱠᱷᱚᱱ ᱟᱞᱮ ᱫᱚ ᱫᱮᱥ ᱫᱤᱥᱚᱢ ᱨᱮ ᱦᱚᱲ ᱞᱮ ᱵᱟᱲᱟᱭ ᱦᱚᱪᱚ ᱠᱚᱣᱟ, ᱟᱵᱚ ᱥᱟᱱᱛᱟᱲ ᱡᱟᱹᱛᱤᱭᱟᱜ, ᱡᱟᱹᱛᱤ ᱫᱚ ᱥᱟᱱᱛᱟᱲ ᱠᱟᱱᱟ ᱵᱚᱱ, ᱟᱵᱚᱣᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱫᱚ ᱡᱚᱢᱥᱤᱢ ᱵᱤᱱᱛᱤ ᱠᱟᱱᱟ᱾ ᱡᱚᱢᱥᱤᱢ ᱵᱤᱱᱛᱤ ᱵᱮᱲᱦᱟᱭ ᱛᱮᱜᱮ ᱟᱵᱚ ᱢᱮᱱᱟᱜ ᱵᱚᱱᱟ᱾ ᱟᱵᱚ ᱡᱚᱢᱥᱤᱢ ᱵᱤᱱᱛᱤ ᱨᱮᱜᱮ ᱟᱵᱚᱣᱟᱜ ᱫᱚ ᱞᱤᱴᱟᱹ ᱵᱚᱱ ᱧᱟᱢᱮᱭᱟ, ᱢᱟᱨᱟᱝ ᱵᱩᱨᱩ ᱵᱚᱱ ᱧᱟᱢᱮᱭᱟ, ᱡᱟᱦᱮᱨ ᱮᱨᱟ ᱵᱚᱱ ᱧᱟᱢᱮᱭᱟ, ᱟᱵᱚᱣᱟᱜ ᱵᱟᱯᱞᱟ ᱨᱮᱱᱟᱜ ᱵᱚᱱ ᱡᱟᱦᱟᱸ ᱛᱤᱱᱟᱹᱜ ᱠᱟᱹᱢᱤ ᱦᱚᱨᱟ ᱵᱚᱱ ᱧᱟᱢ ᱢᱮᱱᱟᱜᱼᱟ, ᱚᱱᱟ ᱥᱟᱱᱟᱢ ᱚᱱᱟ ᱯᱨᱚᱪᱟᱨ ᱛᱮ ᱥᱮᱨᱢᱟ ᱥᱮᱨᱢᱟ ᱱᱚᱰᱮ ᱟᱞᱮ ᱫᱚ ᱱᱚᱣᱟ ᱞᱮ ᱠᱚᱨᱟᱣᱟ, ᱱᱚᱣᱟ ᱞᱮ ᱯᱨᱚᱪᱟᱨ ᱞᱮ ᱫᱚᱦᱚᱭᱟ᱾ ᱱᱚᱣᱟ ᱫᱚ ᱟᱵᱚ ᱫᱮᱥ ᱫᱤᱥᱚᱢ ᱨᱮ ᱢᱟᱹᱱᱢᱤ ᱴᱷᱮᱱ ᱢᱤᱫᱴᱟᱝ ᱵᱟᱨᱛᱟ ᱮᱢ ᱞᱟᱹᱜᱤᱫ ᱡᱮ ᱟᱵᱚ ᱥᱟᱱᱛᱟᱲ ᱡᱟᱹᱛᱤ ᱦᱟᱱᱟ ᱱᱚᱣᱟ ᱫᱷᱚᱨᱚᱢ ᱨᱮ ᱵᱟᱝ ᱥᱮᱱ ᱠᱟᱛᱮ, ᱚᱠᱚᱭ ᱦᱟᱹᱱᱤ ᱫᱚ ᱫᱤᱠᱩᱣᱟᱜ ᱫᱷᱚᱨᱚᱢ, ᱚᱠᱚᱭ ᱫᱚ ᱦᱤᱱᱫᱩ ᱫᱷᱚᱨᱚᱢ, ᱚᱠᱚᱭ ᱫᱚ ᱤᱥᱟᱹᱭ ᱫᱷᱚᱨᱚᱢ, ᱚᱠᱚᱭ ᱫᱚ ᱛᱩᱲᱩᱠ ᱫᱷᱚᱨᱚᱢ, ᱦᱟᱱᱛᱮ ᱨᱮ ᱡᱟᱸᱫᱮ ᱛᱟᱸᱫᱮᱜ ᱠᱟᱱᱟ ᱵᱚᱱ᱾ ᱱᱚᱣᱟᱛᱮ ᱟᱵᱚ ᱢᱤᱫᱴᱟᱝ ᱫᱷᱚᱨᱚᱢ ᱜᱨᱚᱱᱛᱷᱚ ᱳᱨᱤᱭᱮᱱᱴᱮᱰ, ᱫᱷᱚᱨᱢᱚ ᱜᱨᱚᱱᱛᱷᱚ ᱨᱮᱱᱟᱜ ᱵᱮᱲᱦᱟᱭ ᱨᱮ ᱟᱵᱚ ᱡᱟᱹᱛᱤ ᱡᱟᱦᱟᱸ ᱛᱮᱵᱚᱱ ᱵᱟᱧᱪᱟᱣ ᱛᱟᱦᱮᱱ, ᱱᱚᱣᱟ ᱨᱮᱱᱟᱜ ᱠᱟᱛᱷᱟ ᱱᱚᱰᱮ ᱞᱮ ᱯᱨᱚᱪᱟᱨᱟ᱾ ᱱᱚᱰᱮ ᱯᱩᱛᱷᱤ ᱠᱚᱞᱮ ᱟᱹᱠᱷᱨᱤᱧᱟ᱾ ᱱᱚᱣᱟ ᱵᱮᱜᱚᱨ ᱟᱞᱮ ᱥᱟᱦᱤᱛᱛᱚ ᱨᱮᱱᱟᱜ ᱯᱩᱛᱷᱤ ᱦᱚᱸ ᱢᱮᱱᱟᱜᱼᱟ᱾ ᱟᱵᱚ ᱛᱤᱱᱟᱹᱜ ᱱᱚᱣᱟ ᱤᱭᱟᱹ ᱠᱚᱨᱮ ᱦᱩᱭᱩᱜ ᱠᱟᱱ ᱫᱚ, ᱵᱚᱞᱮ ᱥᱤᱞᱮᱵᱟᱥ ᱠᱚᱨᱮᱱᱟᱜ ᱯᱩᱛᱷᱤ, ᱱᱚᱣᱟ ᱠᱚ ᱢᱮᱱᱟᱜᱼᱟ᱾ ᱟᱞᱮ ᱚᱞ ᱪᱤᱠᱤ ᱛᱮ ᱢᱮᱱᱟᱜᱼᱟ, ᱵᱟᱝᱞᱟ ᱪᱤᱠᱤ ᱛᱮ ᱢᱮᱱᱟᱜᱼᱟ, ᱟᱵᱚ ᱦᱤᱱᱫᱤ ᱪᱤᱠᱤ ᱛᱮ ᱢᱮᱱᱟᱜᱼᱟ, ᱤᱝᱞᱤᱥ ᱛᱮ ᱢᱮᱱᱟᱜᱼᱟ, ᱟᱨᱚ ᱛᱤᱱᱟᱹᱜ ᱨᱚᱠᱚᱢ ᱛᱮ ᱟᱵᱚ ᱦᱚᱲ ᱡᱟᱛᱮ ᱠᱚ ᱱᱚᱣᱟ ᱠᱚ ᱯᱟᱲᱦᱟᱣ ᱠᱚ ᱵᱩᱡᱽ, ᱚᱱᱟ ᱨᱮᱱᱟᱜ ᱠᱟᱛᱷᱟ ᱢᱮᱱᱟᱜᱼᱟ᱾ ᱟᱯᱮ ᱡᱚᱛᱚ ᱦᱚᱲ ᱯᱮ ᱵᱩᱡᱽ ᱫᱟᱲᱮᱭᱟᱜ ᱠᱟᱱᱟ, ᱱᱚᱰᱮ ᱵᱳᱭ ᱯᱩᱛᱷᱤ ᱯᱮ ᱧᱮᱞ ᱫᱟᱲᱮᱭᱟᱜ ᱠᱟᱱᱟ᱾ ᱛᱚᱵᱮ ᱚᱞ ᱪᱤᱠᱤ ᱛᱮᱦᱚᱸ ᱦᱮᱱᱟᱜ ᱠᱟᱫᱟ, ᱯᱮ ᱧᱮᱞ ᱮᱫᱟ ᱯᱩᱛᱷᱤ, ᱵᱟᱝᱞᱟ ᱦᱚᱨᱚᱯ ᱛᱮᱦᱚᱸ, ᱵᱟᱝᱞᱟ ᱚᱠᱠᱷᱚᱨ ᱛᱮᱦᱚᱸ ᱦᱮᱱᱟᱜ ᱠᱟᱫᱟ, ᱟᱨ ᱤᱝᱞᱤᱥ ᱛᱮᱦᱚᱸ ᱦᱮᱱᱟᱜ ᱠᱟᱫᱟ᱾ ᱥᱩᱛᱚᱨᱟᱝ ᱡᱚᱛᱚ ᱨᱚᱠᱚᱢ, ᱟᱵᱟᱨ ᱱᱚᱰᱮ ᱯᱮ ᱧᱮᱞ ᱮᱫᱟ ᱦᱤᱱᱫᱤ ᱛᱮᱦᱚᱸ ᱦᱮᱱᱟᱜ ᱠᱟᱫᱟ᱾ ᱛᱟᱦᱞᱮ ᱡᱚᱛᱚ ᱨᱚᱠᱚᱢ ᱛᱮ ᱡᱟᱛᱮ ᱦᱚᱲ ᱠᱚ ᱵᱩᱡᱷᱟᱹᱣ ᱫᱟᱲᱮᱭᱟᱜ ᱡᱮ ᱟᱵᱚ ᱥᱟᱱᱛᱟᱲ ᱠᱚᱣᱟᱜ ᱫᱚ ᱥᱟᱹᱨᱤ ᱫᱷᱚᱨᱚᱢ ᱠᱟᱱᱟ, ᱚᱱᱟᱜᱮ ᱜᱚᱢᱠᱮ ᱛᱟᱠᱚ ᱠᱚ ᱯᱨᱚᱪᱟᱨᱮᱫ ᱛᱟᱵᱚᱱᱟ ᱟᱨ ᱠᱚ ᱯᱟᱥᱱᱟᱣᱮᱫ ᱛᱟᱵᱚᱱᱟ ᱫᱤᱥᱚᱢ ᱛᱟᱞᱟᱨᱮ᱾ ᱟᱨ ᱦᱚᱸᱜᱼᱚ ᱱᱚᱝᱠᱟ ᱜᱮ ᱵᱤᱵᱷᱤᱱᱱᱚ ᱡᱟᱭᱜᱟ ᱨᱮ ᱱᱚᱝᱠᱟ ᱡᱟᱦᱟᱸ ᱨᱮ ᱢᱮᱞᱟ ᱦᱩᱭᱩᱜ ᱠᱟᱱᱟ ᱥᱮ ᱯᱟᱛᱟ ᱦᱩᱭᱩᱜ ᱠᱟᱱᱟ, ᱚᱱᱟ ᱠᱚᱨᱮ ᱦᱚᱸ ᱥᱴᱚᱞ ᱠᱚ ᱨᱟᱠᱟᱵ ᱮᱫᱟ ᱟᱨ ᱱᱚᱝᱠᱟ ᱠᱚ ᱯᱨᱚᱪᱟᱨ ᱮᱫᱟ, ᱥᱟᱶᱛᱮ ᱵᱳᱭ ᱠᱚᱦᱚᱸ ᱠᱚ ᱟᱹᱠᱷᱨᱤᱧ ᱮᱫᱟ, ᱦᱚᱲ ᱦᱚᱸ ᱡᱟᱛᱮ ᱠᱚ ᱯᱟᱲᱦᱟᱣ ᱫᱟᱲᱮᱭᱟᱜ, ᱠᱚ ᱵᱩᱡᱽ ᱫᱟᱲᱮᱭᱟᱜ᱾ ᱟᱨ ᱢᱚᱪᱟ ᱠᱟᱛᱷᱟ ᱛᱮ ᱡᱮᱴᱟ ᱠᱚ ᱵᱩᱡᱷᱟᱹᱜ ᱠᱟᱱ, ᱵᱳᱭ ᱯᱟᱲᱦᱟᱣ ᱛᱮ ᱟᱨᱦᱚᱸ ᱡᱟᱛᱮ ᱢᱚᱡᱽ ᱥᱟᱺᱦᱤᱡ ᱠᱚ ᱵᱩᱡᱷᱟᱹᱣ, ᱚᱱᱟ ᱞᱟᱹᱜᱤᱫ ᱜᱮ ᱜᱚᱢᱠᱮ ᱛᱟᱠᱚ ᱛᱮᱦᱮᱧ ᱦᱟᱸᱜ ᱱᱚᱰᱮ ᱠᱚ ᱦᱮᱡ ᱠᱟᱱᱟ ᱠᱚ, ᱯᱟᱛᱟ ᱵᱤᱸᱰᱟᱹ ᱨᱮ ᱟᱨ ᱥᱴᱚᱞ ᱠᱚ ᱦᱟᱛᱟᱣ ᱮᱫᱟ᱾ ᱜᱚᱢᱠᱮ, ᱱᱤᱛᱚᱜ ᱦᱚᱸ ᱟᱵᱚ ᱫᱟᱸᱥᱟᱭ ᱵᱚᱸᱜᱟ ᱪᱟᱞᱟᱜ ᱠᱟᱱᱟ, ᱫᱟᱸᱥᱟᱭᱚᱜ ᱠᱟᱱᱟ ᱵᱚᱱ᱾ ᱫᱟᱸᱥᱟᱭ ᱱᱤᱭᱮ ᱢᱤᱫ ᱵᱟᱨ ᱠᱟᱛᱷᱟ ᱦᱟᱸᱜ ᱤᱧ ᱠᱩᱞᱤᱭᱮᱫ ᱢᱮᱭᱟ᱾ ᱟᱵᱚ ᱦᱟᱸᱜ ᱵᱟᱨ ᱨᱚᱠᱚᱢ ᱵᱚᱱ ᱫᱟᱸᱥᱟᱭᱚᱜ ᱠᱟᱱᱟ, ᱟᱫᱚᱢ ᱦᱚᱲ ᱫᱚ ᱦᱟᱸᱜ ᱥᱩᱠ ᱫᱟᱸᱥᱟᱭ ᱟᱨ ᱫᱩᱠ ᱫᱟᱸᱥᱟᱭ᱾ ᱟᱫᱚ ᱱᱤᱭᱟᱹ ᱟᱢ ᱪᱮᱫ ᱞᱮᱠᱟᱢ ᱢᱚᱱᱮᱭᱮᱫᱟ, ᱟᱵᱚᱣᱟᱜ ᱛᱤᱱᱟᱹᱜ ᱨᱚᱠᱚᱢ ᱫᱟᱸᱥᱟᱭ ᱦᱮᱱᱟᱜᱼᱟ? ᱥᱩᱠ ᱫᱟᱸᱥᱟᱭ ᱦᱮᱱᱟᱜ ᱛᱟᱵᱚᱱᱟ ᱥᱮ ᱫᱩᱠ ᱫᱟᱸᱥᱟᱭ, ᱚᱠᱟᱴᱟᱜ ᱠᱟᱱ ᱛᱟᱵᱚᱱᱟ ᱡᱚᱛᱷᱟᱛ, ᱥᱮ ᱵᱟᱱᱟᱨ ᱠᱟᱱ ᱛᱟᱵᱚᱱ ᱜᱮᱭᱟ? ᱦᱮᱸ, ᱠᱟᱛᱷᱟ ᱦᱩᱭᱩᱜ ᱠᱟᱱᱟ, ᱟᱵᱚᱣᱟᱜ ᱡᱟᱦᱟᱸ ᱫᱟᱸᱥᱟᱭ ᱠᱟᱱ ᱫᱚ, ᱱᱚᱣᱟ ᱫᱟᱸᱥᱟᱭ ᱫᱚ ᱡᱮ ᱥᱩᱠ ᱥᱮ ᱫᱩᱠ ᱚᱱᱠᱟᱱᱟᱜ ᱫᱚ ᱵᱟᱝ ᱠᱟᱱᱟ᱾ ᱟᱵᱚ ᱫᱚ ᱡᱤᱣᱤ ᱨᱮᱱᱟᱜ ᱟᱨᱟᱫᱷᱚᱱ ᱫᱟᱵᱚᱱ᱾ ᱟᱵᱚ ᱫᱚ ᱱᱚᱣᱟ ᱡᱮ ᱟᱵᱚ ᱯᱨᱚᱛᱷᱚᱢ ᱜᱮ ᱢᱚᱧᱪᱚᱯᱩᱨᱤ ᱨᱮᱱ ᱢᱟᱹᱱᱢᱤ ᱰᱟᱸᱜᱟ ᱯᱤᱲᱟᱹ ᱨᱮᱠᱚ ᱧᱩᱨ ᱞᱮᱱ ᱠᱷᱟᱹᱛᱤᱨ, ᱟᱵᱚᱨᱮᱱ ᱥᱤᱥᱤᱨᱡᱟᱹᱣᱤᱡ ᱴᱷᱟᱹᱠᱩᱨ ᱡᱤᱣᱤ ᱢᱟᱹᱱᱢᱤ ᱠᱚ ᱫᱷᱟᱥᱟᱣ ᱠᱚ ᱱᱟᱥᱟᱣ ᱠᱚᱨᱮᱱᱟᱜ ᱠᱟᱹᱢᱤ ᱨᱮ ᱥᱟᱵ ᱞᱮᱱ ᱠᱷᱟᱹᱛᱤᱨ ᱛᱮ, ᱟᱵᱚ ᱚᱱᱟ ᱥᱮᱨᱢᱟᱯᱩᱨᱤ ᱨᱮ ᱴᱷᱟᱹᱠᱩᱨ ᱴᱷᱮᱱ, ᱴᱷᱟᱹᱠᱨᱟᱹᱱ ᱴᱷᱮᱱ ᱩᱱᱠᱤᱱᱟᱜ ᱥᱟᱯᱟᱵ ᱦᱚᱨᱚᱜ ᱠᱟᱛᱮ ᱟᱵᱚ ᱦᱟᱭ ᱦᱟᱭ ᱠᱟᱛᱮ ᱩᱱᱠᱤᱱ ᱵᱚ ᱢᱮᱛᱟ ᱠᱤᱱ ᱠᱟᱱᱟ ᱦᱟᱭ ᱦᱟᱭ, ᱡᱮ ᱱᱚᱜᱼᱚᱭ ᱡᱮᱢᱚᱱ ᱱᱚᱜᱼᱚᱭ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱛᱮᱭᱟᱨ ᱦᱚᱯᱚᱱ ᱢᱮᱱᱟᱜ ᱠᱚᱣᱟ, ᱠᱟᱛᱷᱟ ᱛᱟᱠᱚ ᱴᱷᱟᱹᱠᱩᱨᱟᱜ ᱠᱟᱛᱷᱟ ᱠᱚ ᱵᱟᱛᱟᱣᱟ᱾ ᱟᱫᱚ ᱞᱤᱴᱟᱹ ᱩᱱᱠᱩ ᱥᱚᱸᱜᱮ ᱛᱟᱦᱮᱸ ᱠᱟᱛᱮ ᱩᱱᱤᱭᱟᱜ ᱠᱟᱛᱷᱟ ᱡᱚᱠᱷᱚᱱ ᱵᱟᱠᱚ ᱵᱟᱛᱟᱣ ᱞᱮᱫᱟ, ᱛᱟᱦᱞᱮ ᱴᱷᱟᱹᱠᱩᱨ ᱫᱚ ᱥᱮᱸᱜᱮᱞ ᱫᱟᱜ ᱡᱟᱹᱲᱤ ᱠᱮᱫᱟ, ᱨᱳᱜᱽ ᱟᱲᱟᱜ ᱠᱮᱫ ᱠᱚᱣᱟ᱾ ᱚᱱᱟᱛᱮ ᱥᱮᱨᱢᱟᱯᱩᱨᱤ ᱠᱷᱚᱱ ᱥᱟᱨᱟ ᱜᱩᱨᱩ ᱵᱚᱸᱜᱟ ᱢᱚᱧᱪᱚᱯᱩᱨᱤ ᱛᱮ ᱴᱷᱟᱹᱠᱩᱨᱮ ᱠᱳᱞ ᱠᱮᱫ ᱠᱚᱣᱟ, ᱴᱷᱟᱹᱠᱨᱟᱹᱱᱮ ᱠᱳᱞ ᱠᱮᱫ ᱠᱚᱣᱟ᱾ ᱴᱷᱟᱹᱠᱨᱟᱹᱱ ᱟᱭᱳᱣᱟᱜ ᱱᱚᱜᱼᱚ ᱱᱟ ᱥᱩᱱᱩᱢ ᱥᱤᱸᱫᱩᱨ ᱟᱵᱚ ᱚᱲᱟᱜ ᱚᱲᱟᱜ ᱵᱚᱱ ᱟᱥᱮᱱ ᱨᱮᱱᱟᱜ ᱜᱮ ᱫᱟᱸᱥᱟᱭ ᱫᱟᱬᱟᱱ ᱠᱟᱱᱟ᱾ ᱟᱫᱚ ᱱᱚᱣᱟ ᱱᱟᱲᱟᱯᱩᱨᱤ ᱨᱮᱵᱚᱱ ᱧᱩᱨ ᱟᱠᱟᱱ ᱠᱷᱟᱹᱛᱤᱨ ᱛᱮ ᱩᱱᱠᱤᱱᱟᱜ ᱟᱨᱟᱫᱷᱚᱱ ᱨᱮ ᱟᱵᱚ ᱦᱟᱭ ᱦᱟᱭ ᱠᱟᱛᱮ ᱠᱟᱛᱷᱟ ᱵᱚᱱ ᱢᱮᱱᱛᱮᱭᱮᱫᱟ ᱡᱮ ᱦᱟᱭ ᱨᱮ ᱦᱟᱭ ᱨᱮ ᱠᱟᱛᱮ ᱡᱮ ᱚᱛ ᱢᱟ ᱯᱟᱛᱟᱞ ᱨᱮ ᱜᱩᱨᱩ ᱦᱚ ᱵᱷᱩᱣᱟᱹᱝ ᱥᱟᱰᱮ ᱠᱟᱱ, ᱥᱮᱨᱢᱟ ᱪᱚᱴᱮ ᱨᱮ ᱪᱮᱞᱟ ᱦᱚ ᱠᱟᱸᱥᱟᱭ ᱨᱟᱣᱟᱜ ᱠᱟᱱ᱾ ᱪᱮᱛᱮ ᱞᱟᱹᱜᱤᱫ ᱜᱩᱨᱩ ᱦᱚ ᱵᱷᱩᱣᱟᱹᱝ ᱥᱟᱰᱮ ᱠᱟᱱ, ᱪᱮᱛᱮ ᱞᱟᱹᱜᱤᱫ ᱪᱮᱞᱟ ᱦᱚ ᱠᱟᱸᱥᱟᱭ ᱨᱟᱣᱟᱜ ᱠᱟᱱ᱾ ᱥᱩᱱᱩᱢᱮ ᱥᱤᱸᱫᱩᱨ ᱞᱟᱹᱜᱤᱫ ᱜᱩᱨᱩ ᱦᱚ ᱵᱷᱩᱣᱟᱹᱝ ᱥᱟᱰᱮ ᱠᱟᱱ, ᱵᱟᱦᱟ ᱴᱩᱥᱟᱹ ᱞᱟᱹᱜᱤᱫ ᱜᱩᱨᱩ ᱪᱮᱞᱟ ᱦᱚ ᱠᱟᱸᱥᱟᱭ ᱨᱟᱣᱟᱜ ᱠᱟᱱ᱾ ᱚᱱᱟ ᱥᱮᱨᱮᱧ ᱢᱚᱫᱽᱫᱷᱮ ᱨᱮᱜᱮ ᱟᱵᱚᱣᱟᱜ ᱫᱟᱸᱥᱟᱭ ᱨᱮᱱᱟᱜ ᱢᱩᱞ ᱛᱚᱛᱛᱷᱚ ᱫᱚ ᱚᱸᱰᱮ ᱥᱟᱵ ᱢᱮᱱᱟᱜᱼᱟ᱾ ᱱᱚᱜᱼᱚᱭ ᱡᱮ ᱢᱟᱹᱱᱢᱤᱭᱟᱜ ᱦᱚᱲᱢᱚ ᱜᱮ ᱢᱤᱫᱴᱟᱝ ᱵᱷᱩᱣᱟᱹᱝ ᱠᱟᱱᱟ᱾ ᱱᱚᱣᱟ ᱦᱚᱲᱢᱚ ᱨᱮᱱᱟᱜ ᱵᱷᱩᱣᱟᱹᱝ ᱰᱮᱱᱴᱤᱡ ᱢᱮᱱᱟᱜᱼᱟ, ᱱᱚᱣᱟ ᱨᱮᱱᱟᱜ ᱛᱚᱲᱮ ᱥᱩᱛᱟᱹᱢ ᱢᱮᱱᱟᱜᱼᱟ, ᱵᱷᱩᱣᱟᱹᱝ ᱰᱮᱱᱴᱤᱡ ᱜᱮ ᱛᱟᱨᱟ ᱱᱚᱣᱟ ᱛᱚᱯᱟᱜ ᱟᱠᱟᱱ, ᱨᱚᱪᱚᱫ ᱟᱠᱟᱱ ᱠᱷᱟᱹᱛᱤᱨ ᱛᱮ ᱥᱮᱨᱢᱟᱯᱩᱨᱤ ᱨᱮ ᱴᱷᱟᱹᱠᱩᱨ ᱴᱷᱮᱱ ᱱᱚᱣᱟ ᱟᱨᱟᱫᱷᱚᱱ ᱫᱟᱵᱚᱱ᱾ ᱛᱚ ᱚᱱᱟ ᱞᱮᱠᱟᱛᱮ ᱱᱚᱣᱟ ᱫᱚ ᱮᱱᱦᱤᱞᱳᱜ ᱫᱩᱠ ᱛᱮᱵᱚᱱ ᱦᱟᱦᱟᱠᱟᱨ ᱞᱮᱫ ᱨᱮᱦᱚᱸ, ᱢᱮᱱᱠᱷᱟᱱ ᱴᱷᱟᱹᱠᱩᱨᱟᱜ ᱴᱷᱟᱹᱠᱨᱟᱹᱱᱟᱜ ᱱᱚᱣᱟ ᱟᱨᱟᱫᱷᱚᱱ ᱨᱮ, ᱡᱤᱣᱤ ᱨᱮᱱᱟᱜ ᱟᱨᱟᱫᱷᱚᱱ ᱨᱮ ᱡᱤᱣᱤ ᱡᱟᱛᱮ ᱱᱟᱭ ᱱᱟᱯᱟᱭ ᱛᱟᱦᱮᱱ, ᱚᱱᱟ ᱦᱚᱛᱮᱡ ᱛᱮ ᱱᱚᱣᱟ ᱫᱟᱸᱥᱟᱭ ᱫᱚ᱾ ᱟᱵᱚ ᱱᱚᱣᱟ ᱢᱚᱧᱪᱚᱯᱩᱨᱤ ᱨᱮ ᱟᱵᱚ ᱫᱟᱸᱥᱟᱭ ᱵᱟᱨ ᱨᱚᱠᱚᱢ ᱛᱮᱠᱚ ᱮᱱᱮᱡᱼᱟ᱾ ᱢᱤᱫᱴᱟᱝ ᱦᱩᱭᱩᱜ ᱠᱟᱱᱟ ᱵᱷᱩᱣᱟᱹᱝ, ᱢᱤᱫᱴᱟᱝ ᱦᱩᱭᱩᱜ ᱠᱟᱱᱟ ᱞᱚᱵᱚᱭ᱾ ᱵᱷᱩᱣᱟᱹᱝ ᱫᱚ ᱵᱷᱩᱣᱟᱹᱝ ᱟᱛᱮ ᱠᱚ ᱮᱱᱮᱡ ᱠᱟᱱᱟ, ᱟᱨ ᱞᱚᱵᱚᱭ ᱫᱚ ᱮᱠᱮᱱ ᱢᱟᱨᱟᱜ ᱯᱤᱧᱪᱟᱹᱨ ᱠᱟᱛᱮ ᱠᱚ ᱮᱱᱮᱡ ᱠᱟᱱᱟ᱾ ᱢᱟᱨᱟᱜ ᱯᱤᱧᱪᱟᱹᱨ ᱫᱚ ᱟᱵᱚ ᱴᱷᱟᱹᱠᱩᱨᱟᱜ ᱤᱞ ᱠᱟᱱᱟ᱾ ᱱᱩᱭ ᱡᱮ ᱴᱷᱟᱹᱠᱩᱨᱟᱜ ᱡᱟᱦᱟᱸ ᱤᱞ ᱠᱟᱱ ᱫᱚ, ᱱᱚᱣᱟ ᱫᱚ ᱟᱹᱰᱷᱭᱟᱹ ᱢᱟᱨᱟᱜ ᱠᱟᱱᱟ, ᱱᱚᱣᱟ ᱫᱚ ᱮᱸᱜᱟ ᱢᱟᱨᱟᱜ ᱫᱚ ᱵᱟᱝ ᱠᱟᱱᱟ᱾ ᱚᱱᱟᱛᱮ ᱠᱩᱲᱤ ᱦᱚᱯᱚᱱ ᱫᱚ ᱵᱟᱵᱚᱱ ᱥᱟᱡᱚᱜ ᱠᱟᱱᱟ᱾ ᱠᱩᱲᱤ ᱦᱚᱯᱚᱱ ᱠᱚᱲᱟ ᱦᱚᱯᱚᱱ ᱵᱟᱨᱭᱟ ᱜᱮ ᱢᱤᱫᱴᱟᱝ ᱦᱚᱲᱢᱚ ᱨᱮ ᱵᱟᱱᱟ ᱦᱚᱲ ᱠᱚ ᱥᱟᱡᱟᱣ ᱠᱟᱱᱟ᱾ ᱢᱟᱱᱮ ᱟᱵᱚ ᱥᱮᱨᱢᱟᱯᱩᱨᱤ ᱨᱮ ᱴᱷᱟᱹᱠᱩᱨᱟᱜ ᱠᱚᱞᱜᱟ ᱛᱟᱦᱮᱱ ᱠᱟᱱᱟ, ᱟᱵᱚ ᱵᱚᱦᱚᱜ ᱪᱚᱴ ᱨᱮ ᱛᱟᱦᱮᱱ ᱠᱟᱱᱟ᱾ ᱟᱵᱚ ᱡᱟᱦᱟᱸ ᱵᱚᱱ ᱱᱚᱣᱟ ᱵᱚᱱ ᱫᱷᱩᱛᱤᱜ ᱠᱟᱱ ᱫᱚ ᱥᱩᱲᱤ, ᱟᱭᱳᱣᱟᱜ ᱥᱟᱹᱲᱤ ᱛᱮᱵᱚᱱ ᱫᱷᱩᱛᱤᱜ ᱠᱟᱱᱟ᱾ ᱟᱵᱚ ᱡᱟᱦᱟᱸ ᱥᱟᱠᱚᱢ ᱵᱚᱱ ᱦᱚᱨᱚᱜ ᱮᱫᱟ, ᱟᱭᱳᱣᱟᱜ ᱥᱟᱠᱚᱢ ᱠᱟᱱᱟ᱾ ᱡᱟᱦᱟᱸ ᱡᱟᱸᱜᱟ ᱨᱮ ᱞᱤᱯᱷᱩᱴ ᱵᱚᱱ ᱛᱚᱞ ᱮᱫᱟ, ᱱᱚᱣᱟ ᱫᱚ ᱴᱷᱟᱹᱠᱩᱨᱟᱜ᱾ ᱱᱚᱝᱠᱟ ᱢᱤᱫᱴᱟᱝ ᱚᱝᱜᱚ ᱨᱮᱜᱮ ᱟᱵᱚ ᱴᱷᱟᱹᱠᱩᱨ ᱟᱨ ᱴᱷᱟᱹᱠᱨᱟᱹᱱ, ᱥᱛᱨᱤ ᱮᱵᱚᱝ ᱯᱩᱨᱩᱥ, ᱡᱮ ᱟᱭᱳ ᱮᱵᱚᱝ ᱵᱟᱵᱟ ᱥᱟᱡᱽ ᱠᱟᱛᱮ ᱩᱱᱠᱤᱱᱟᱜ ᱵᱚᱱ ᱥᱚᱝᱠᱤᱨᱛᱚᱱ ᱮᱫᱟ᱾ ᱪᱮᱫᱟᱜ ᱵᱟᱝᱢᱟ ᱢᱤᱫᱴᱟᱝ ᱦᱚᱲᱢᱚ ᱡᱤᱣᱤ ᱨᱮᱜᱮ ᱱᱚᱝᱠᱟ ᱵᱟᱨᱭᱟ ᱦᱚᱨᱢᱚᱱ ᱢᱮᱱᱟᱜᱼᱟ᱾ ᱟᱵᱚ ᱢᱤᱫᱴᱟᱝ ᱢᱟᱹᱱᱢᱤᱭᱟᱜ ᱦᱚᱲᱢᱚ ᱨᱮ ᱢᱟᱱᱮ ᱡᱮᱱᱴᱥ ᱦᱚᱨᱢᱚᱱ ᱢᱮᱱᱟᱜᱼᱟ, ᱞᱮᱰᱤ ᱦᱚᱨᱢᱚᱱ ᱢᱮᱱᱟᱜᱼᱟ᱾ ᱡᱟᱦᱟᱸᱭ ᱡᱮᱱᱴᱥ ᱦᱚᱨᱢᱚᱱ ᱰᱷᱮᱨ ᱛᱟᱭ, ᱩᱱᱤᱜᱮ ᱠᱚᱲᱟ ᱦᱚᱯᱚᱱᱚᱜ ᱠᱟᱱᱟᱭ, ᱡᱟᱦᱟᱸᱭ ᱞᱮᱰᱤ ᱦᱚᱨᱢᱚᱱ ᱰᱷᱮᱨ ᱛᱟᱭᱟ, ᱩᱱᱤᱜᱮ ᱠᱩᱲᱤ ᱦᱚᱯᱚᱱᱚᱜ ᱠᱟᱱᱟᱭ᱾ ᱛᱚ ᱚᱱᱟ ᱞᱮᱠᱟᱛᱮ ᱟᱵᱚ ᱱᱚᱣᱟ ᱦᱚᱲ ᱨᱮ ᱠᱤᱪᱷᱩ ᱠᱤᱪᱷᱩ ᱦᱚᱲ ᱵᱚᱱ ᱧᱮᱞ ᱠᱚᱣᱟ, ᱠᱚᱲᱟ ᱦᱚᱯᱚᱱ ᱦᱚᱸ ᱢᱤᱫᱴᱟᱝ ᱠᱩᱲᱤ ᱦᱚᱯᱚᱱ ᱵᱷᱟᱵᱽ ᱢᱮᱱᱟᱜ ᱛᱟᱭᱟ, ᱠᱤᱱᱛᱩ ᱠᱚᱲᱟ ᱦᱚᱯᱚᱱ ᱠᱟᱱᱟᱭ᱾ ᱟᱵᱟᱨ ᱠᱤᱪᱷᱩ ᱠᱩᱲᱤ ᱜᱤᱫᱽᱨᱟᱹ ᱢᱮᱱᱟᱜ ᱠᱚᱣᱟ ᱡᱮ ᱠᱚᱲᱟ ᱦᱚᱯᱚᱱ ᱰᱷᱚᱯ ᱛᱟᱠᱚ, ᱜᱚᱯ ᱨᱮ ᱨᱮᱠᱷᱟ ᱢᱮᱱᱟᱜ ᱛᱟᱠᱚᱣᱟ, ᱫᱟᱹᱲᱤ ᱨᱮᱱᱟᱜ ᱢᱤᱫ ᱠᱤᱪᱷᱩ ᱢᱮᱱᱟᱜᱼᱟ, ᱠᱤᱱᱛᱩ ᱱᱩᱠᱩ ᱫᱚ ᱠᱩᱲᱤ ᱦᱚᱯᱚᱱ ᱠᱟᱱ ᱜᱮᱭᱟ ᱠᱚ᱾ ᱛᱚ ᱚᱱᱟ ᱛᱚ ᱦᱚᱲᱢᱚ ᱨᱮ ᱟᱵᱚ ᱵᱟᱨᱭᱟ ᱥᱟᱯᱟᱵ ᱦᱚᱨᱚᱜ ᱠᱟᱛᱮ ᱜᱮ ᱟᱵᱚᱣᱟᱜ ᱡᱟᱦᱟᱸ ᱥᱮᱨᱮᱧ ᱮ ᱞᱟᱹᱭᱫᱟ, ᱚᱱᱟ ᱫᱚ ᱚᱱᱟ ᱡᱤᱣᱤ ᱨᱮᱱᱟᱜ ᱵᱚᱱ ᱟᱨᱟᱫᱷᱚᱱ ᱫᱟ᱾ ᱪᱮᱫᱟᱜ? ᱡᱮ ᱟᱵᱚᱣᱟᱜ ᱡᱤᱣᱤ ᱨᱩᱯ ᱨᱮᱜᱮ ᱴᱷᱟᱹᱠᱩᱨ ᱢᱮᱱᱟᱭᱟ᱾ ᱮᱱᱦᱤᱞᱳᱜ ᱚᱝ ᱛᱮ ᱴᱷᱟᱹᱠᱩᱨ ᱡᱟᱦᱟᱸ ᱡᱤᱣᱤ ᱦᱟᱸᱥ ᱦᱟᱸᱥᱞᱤ ᱢᱟᱹᱱᱢᱤ ᱡᱤᱣᱤ ᱯᱚᱨᱛᱚᱱ ᱞᱮᱫ ᱫᱚ, ᱯᱤᱞᱪᱩ ᱦᱟᱲᱟᱢ ᱯᱤᱞᱪᱩ ᱵᱩᱲᱦᱤ ᱛᱟᱞᱟᱛᱮ ᱟᱵᱚ ᱴᱷᱮᱱ ᱦᱮᱡ ᱟᱠᱟᱱᱟ᱾ ᱛᱟᱦᱞᱮ ᱱᱩᱜᱼᱩ ᱱᱤᱭᱟᱹ ᱟᱨᱟᱫᱷᱚᱱ ᱡᱟᱛᱮ ᱱᱟᱯᱟᱭ ᱛᱟᱦᱮᱱ, ᱚᱱᱟ ᱛᱮᱜᱮ ᱱᱚᱣᱟ ᱫᱟᱸᱥᱟᱭ ᱨᱮᱱᱟᱜ ᱱᱚᱜᱼᱚ ᱱᱟ ᱯᱨᱚᱵᱚᱨᱛᱚᱱ ᱦᱩᱭᱩᱜᱼᱟ᱾ ᱜᱚᱢᱠᱮ, ᱫᱟᱸᱥᱟᱭ ᱥᱚᱢᱵᱚᱱᱫᱷᱮ ᱦᱟᱸᱜ ᱱᱟᱥᱮᱱᱟᱜ ᱠᱩᱞᱤ ᱛᱮᱜᱮ ᱟᱹᱰᱤ ᱟᱭᱢᱟᱭ ᱞᱟᱹᱭ ᱟᱹᱫᱤᱧᱟ, ᱟᱭᱢᱟ ᱛᱚᱛᱛᱷᱚ ᱵᱚᱱ ᱵᱟᱲᱟᱭ ᱠᱮᱫᱟ᱾ ᱟᱫᱚ ᱫᱟᱸᱥᱟᱭ ᱱᱤᱭᱮ ᱦᱟᱸᱜ ᱟᱨᱦᱚᱸ ᱢᱤᱫ ᱫᱤᱱ ᱜᱚᱢᱠᱮ ᱥᱟᱛᱮ ᱵᱚᱱ ᱜᱟᱞᱢᱟᱨᱟᱜᱼᱟ᱾ ᱟᱨ ᱢᱩᱪᱟᱹᱫ ᱨᱮ ᱜᱚᱢᱠᱮ, ᱱᱚᱜᱼᱚᱭ ᱦᱟᱸᱜ ᱥᱟᱹᱨᱤ ᱫᱷᱚᱨᱚᱢ ᱵᱟᱹᱭᱥᱤ ᱨᱮᱱᱟᱜ ᱢᱤᱫᱴᱟᱝ ᱟᱯᱮᱭᱟᱜ ᱦᱮᱞᱢᱮᱞ ᱡᱟᱦᱟᱸ ᱦᱩᱭᱩᱜ ᱠᱟᱱ ᱛᱟᱦᱮᱸᱱ, ᱚᱱᱟ ᱫᱚ ᱛᱤᱥ ᱟᱨ ᱡᱩᱫᱤ ᱯᱮ ᱱᱮᱰᱟ ᱠᱟᱜ ᱠᱷᱟᱱ ᱚᱱᱟ ᱰᱮᱴ ᱠᱚᱢ ᱞᱟᱹᱭ ᱞᱮᱠᱷᱟᱱ ᱵᱷᱟᱞᱮ ᱦᱩᱭ ᱠᱚᱜᱼᱟ᱾ ᱦᱮᱸ, ᱟᱞᱮ ᱥᱟᱹᱨᱤ ᱫᱷᱚᱨᱚᱢ ᱨᱮᱱᱟᱜ ᱦᱮᱞᱢᱮᱞ ᱫᱚ ᱟᱨ ᱱᱤᱛᱚᱜ ᱫᱚ ᱜᱚᱴᱟ ᱜᱮ ᱦᱩᱭᱩᱜ ᱠᱟᱱᱟ᱾ ᱢᱤᱫ ᱫᱤᱱ ᱡᱮ ᱢᱤᱫᱴᱟᱝ ᱦᱩᱭ ᱚᱱᱠᱟ ᱫᱚ ᱵᱟᱝ, ᱟᱞᱮᱭᱟᱜ ᱥᱟᱹᱨᱤ ᱫᱷᱚᱨᱚᱢ ᱵᱟᱹᱭᱥᱤ ᱨᱮᱱᱟᱜ ᱦᱮᱞᱢᱮᱞ ᱫᱚ ᱟᱞᱮ ᱫᱚ ᱱᱚᱣᱟ ᱠᱚᱨᱟᱣ ᱟᱞᱮ ᱱᱚᱝᱠᱟ ᱥᱚᱢᱚᱭ ᱥᱮᱴᱮᱨ ᱟᱠᱟᱱᱟ᱾ ᱢᱮᱱᱠᱷᱟᱱ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱡᱟᱦᱟᱸ ᱦᱮᱞᱢᱮᱞ ᱠᱚ ᱦᱩᱭᱩᱜ ᱠᱟᱱᱟ, ᱚᱸᱰᱮ ᱥᱟᱹᱨᱤ ᱫᱷᱚᱨᱚᱢ ᱨᱮᱱᱟᱜ ᱠᱟᱛᱷᱟ ᱞᱮ ᱯᱨᱚᱪᱟᱨ ᱮᱫᱟ᱾ ᱟᱞᱮ ᱱᱚᱜᱼᱚᱭ ᱡᱮ ᱟᱹᱛᱩ ᱟᱹᱛᱩ ᱟᱞᱮ ᱵᱷᱟᱸᱰᱟᱱ ᱵᱤᱱᱛᱤᱭ ᱫᱟᱞᱮ, ᱚᱸᱰᱮ ᱥᱟᱹᱨᱤ ᱫᱷᱚᱨᱚᱢ ᱨᱮᱱᱟᱜ ᱯᱨᱚᱪᱟᱨ ᱫᱟᱞᱮ᱾ ᱟᱞᱮ ᱪᱷᱟᱹᱴᱭᱟᱹᱨ ᱵᱤᱱᱛᱤᱭ ᱫᱟᱞᱮ, ᱚᱸᱰᱮ ᱞᱮ ᱚᱱᱟ ᱯᱨᱚᱪᱟᱨ ᱫᱟᱞᱮ᱾ ᱟᱨᱚ ᱫᱮᱥ ᱫᱤᱥᱚᱢ ᱨᱮ ᱛᱤᱱᱟᱹᱜ ᱥᱟᱹᱨᱤ ᱫᱷᱚᱨᱚᱢ ᱨᱮᱱᱟᱜ ᱡᱟ ᱠᱟᱹᱢᱤ ᱢᱮᱱᱟᱜ ᱫᱚ, ᱥᱟᱹᱨᱤ ᱫᱷᱚᱨᱚᱢ ᱵᱟᱹᱭᱥᱤᱭ ᱫᱟᱞᱮ᱾ ᱢᱟᱹᱡᱷᱤ ᱥᱟᱵ ᱠᱟᱛᱮ, ᱢᱟᱹᱡᱷᱤ ᱚᱠᱚᱭ ᱠᱟᱱᱟᱭ? ᱢᱟᱹᱡᱷᱤ ᱫᱚ ᱟᱥᱚᱞᱮ ᱴᱷᱟᱹᱠᱩᱨᱟᱜ ᱯᱟᱴᱟ ᱠᱟᱱᱟ᱾ ᱥᱮᱨᱢᱟᱯᱩᱨ ᱨᱮ ᱡᱟᱦᱟᱸ ᱪᱟᱹᱣᱲᱤᱭᱟᱹ ᱢᱮᱞᱟ ᱛᱟᱦᱮᱸ ᱠᱟᱱ ᱫᱚ, ᱡᱟᱦᱟᱸ ᱫᱚ ᱟᱵᱚ ᱛᱟᱞᱟᱨᱮ ᱢᱟᱹᱡᱷᱤ ᱛᱷᱟᱱ ᱢᱮᱱᱟᱜ ᱫᱚ, ᱚᱸᱰᱮ ᱫᱚ ᱮᱱᱦᱤᱞᱳᱜ ᱫᱚ ᱥᱮᱨᱢᱟᱯᱩᱨ ᱫᱚ ᱴᱷᱟᱹᱠᱩᱨ ᱜᱮ ᱢᱟᱹᱡᱷᱤ ᱦᱟᱲᱟᱢᱮ ᱛᱟᱦᱮᱸ ᱠᱟᱱᱟ᱾ ᱛᱟᱦᱞᱮ ᱢᱚᱧᱪᱚᱯᱩᱨᱤ ᱡᱟᱦᱟᱸ ᱢᱟᱹᱡᱷᱤ ᱦᱟᱲᱟᱢ ᱢᱮᱱᱟᱭ ᱫᱚ, ᱱᱩᱭ ᱫᱚ ᱴᱷᱟᱹᱠᱩᱨᱟᱜ ᱯᱟᱴᱟ ᱠᱟᱱᱟ, ᱮᱵᱚᱝ ᱚᱱᱟᱛᱮ ᱱᱩᱭ ᱫᱚ ᱢᱟᱹᱡᱷᱤ ᱛᱷᱟᱱ ᱨᱮᱱ ᱢᱟᱬᱛᱮ ᱠᱟᱱᱟᱭ᱾ ᱛᱚ ᱱᱚᱜᱼᱚ ᱱᱟ ᱠᱟᱛᱷᱟ ᱟᱞᱮ ᱟᱹᱛᱩ ᱟᱹᱛᱩ ᱞᱮ ᱯᱨᱚᱪᱟᱨ ᱫᱟ᱾ ᱱᱚᱣᱟ ᱫᱚ ᱟᱞᱮᱭᱟᱜ ᱡᱟᱦᱟᱸ ᱥᱚᱢᱢᱮᱞᱚᱱ ᱠᱚᱫᱚ ᱫᱤᱱᱟᱹᱢ ᱜᱮ ᱢᱤᱫ ᱨᱚᱠᱚᱢ ᱦᱩᱭ ᱟᱠᱟ ᱜᱮ ᱢᱮᱱᱟᱜᱼᱟ᱾ ᱟᱪᱪᱷᱟ, ᱴᱷᱤᱠ ᱜᱮᱭᱟ, ᱛᱤᱦᱤᱧ ᱫᱚ ᱦᱟᱸᱜ ᱤᱱᱟᱹᱜᱮ᱾ ᱛᱤᱦᱤᱧ ᱫᱚ ᱡᱮᱦᱮᱛᱩ ᱱᱚᱰᱮ ᱫᱚ ᱯᱟᱛᱟ ᱵᱤᱸᱫᱟᱹ ᱠᱟᱱᱟ, ᱯᱟᱛᱟ ᱠᱟᱱᱟ, ᱟᱨ ᱱᱚᱰᱮ ᱵᱚᱱ ᱧᱮᱞᱟ ᱵᱩᱠ ᱥᱴᱚᱞ ᱠᱟᱱᱟ, ᱠᱟᱥᱴᱚᱢᱟᱨ ᱠᱚᱠᱚ ᱦᱤᱡᱩᱜ ᱠᱟᱱᱟ, ᱛᱷᱚᱲᱟ ᱠᱚ ᱰᱤᱥᱴᱟᱵᱽ ᱧᱚᱜᱚᱜ ᱠᱟᱱᱟ᱾ ᱱᱤᱛᱚᱜ ᱦᱟᱸᱜ ᱠᱟᱡᱟᱠ ᱠᱤᱨᱤᱧ ᱟᱹᱠᱷᱨᱤᱧ ᱦᱩᱭᱩᱜᱼᱟ᱾ ᱟᱨ ᱟᱯᱮ ᱠᱚᱦᱚᱸ ᱡᱩᱫᱤ ᱜᱚᱢᱠᱮ ᱯᱮ ᱪᱤᱱᱦᱟᱹᱣ ᱠᱟᱫᱮ ᱠᱷᱟᱱ ᱥᱮ ᱥᱴᱚᱞ ᱯᱮ ᱧᱮᱞ ᱴᱷᱤᱠ ᱠᱟᱯᱮ, ᱱᱚᱰᱮ ᱦᱟᱸᱜ ᱥᱟᱹᱨᱤ ᱫᱷᱚᱨᱚᱢ ᱨᱮᱱᱟᱜ ᱡᱚᱛᱚ ᱨᱚᱠᱚᱢ ᱯᱩᱛᱷᱤ ᱯᱮ ᱧᱟᱢᱟ᱾ ᱵᱟᱝᱞᱟ ᱛᱮ ᱦᱮᱱᱟᱜ ᱠᱟᱫᱟ, ᱤᱝᱨᱮᱡᱤ ᱛᱮ ᱦᱮᱱᱟᱜ ᱠᱟᱫᱟ, ᱦᱤᱱᱫᱤ ᱛᱮ ᱦᱮᱱᱟᱜ ᱠᱟᱫᱟ, ᱚᱞ ᱪᱤᱠᱤ ᱛᱮ ᱦᱮᱱᱟᱜ ᱠᱟᱫᱟ᱾ ᱡᱮ ᱡᱮᱢᱚᱱ ᱡᱟᱦᱟᱸᱴᱟᱜ ᱵᱷᱟᱥᱟ ᱯᱮ ᱯᱟᱲᱦᱟᱣ ᱫᱟᱲᱮᱭᱟᱜ ᱥᱮ ᱡᱟᱦᱟᱸᱴᱟᱜ ᱥᱠᱨᱤᱯᱴ ᱯᱮ ᱵᱷᱟᱥᱟ ᱫᱟᱲᱮᱭᱟᱜ, ᱡᱟᱦᱟᱸᱴᱟᱜ ᱯᱮ ᱵᱩᱡᱷᱟᱹᱣ ᱫᱟᱲᱮᱭᱟᱜᱼᱟ ᱟᱨᱠᱤ ᱟᱯᱮ, ᱚᱱᱟ ᱛᱮᱯᱮ, ᱚᱱᱟ ᱠᱚ ᱯᱩᱛᱷᱤ ᱯᱮ ᱦᱟᱛᱟᱣ ᱫᱟᱲᱮᱭᱟᱜᱼᱟ ᱥᱮ ᱯᱮ ᱤᱫᱤ ᱫᱟᱲᱮᱭᱟᱜᱼᱟ, ᱯᱚᱛᱚᱵ ᱯᱮ ᱤᱫᱤ ᱫᱟᱲᱮᱭᱟᱜᱼᱟ᱾ ᱢᱟ ᱛᱚᱵᱮ ᱮᱱᱠᱷᱟᱱ ᱜᱚᱢᱠᱮ ᱡᱚᱦᱟᱨ ᱜᱮ᱾ ᱦᱮᱸ, ᱦᱮᱸ, ᱡᱚᱦᱟᱨ᱾